ᱡᱚᱦᱟᱨ, ᱤᱧ ᱞᱟᱫᱚᱢ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱳᱰᱤᱥᱟ ᱯᱚᱱᱚᱛ ᱨᱮᱱᱟᱜ ᱵᱟᱨᱤᱯᱟᱲᱟ ᱨᱟᱵᱟᱥᱟᱨᱟ ᱯᱨᱟᱯᱛᱟ ᱠᱚᱨᱢᱟᱪᱟᱨᱤ ᱵᱷᱚᱵᱚᱱ ᱨᱮ ᱥᱟᱱᱛᱟᱲᱤ ᱯᱷᱤᱞᱢ ᱰᱮᱵᱷᱞᱚᱯᱢᱮᱱᱴ ᱮᱥᱳᱥᱤᱭᱮᱥᱚᱱ ᱳᱰᱤᱥᱟ ᱟᱜ ᱦᱚᱦᱚᱛᱮ All Odisha Tribal Film Album Producer ᱠᱚᱣᱟᱜ ᱢᱤᱫ ᱜᱟᱯᱟᱞᱢᱟᱨᱟᱣ ᱛᱟᱦᱮᱸ ᱠᱟᱱᱟ ᱟᱨ ᱚᱱᱟ ᱜᱟᱯᱟᱞᱢᱟᱨᱟᱣ ᱴᱷᱟᱶ ᱨᱮ 30 ᱜᱚᱴᱟᱝ ᱟᱹᱫᱤᱵᱟᱹᱥᱤ ᱯᱨᱚᱰᱭᱩᱥᱟᱨ ᱥᱮᱞᱮᱫ ᱠᱚ ᱛᱟᱦᱮᱸ ᱠᱟᱱᱟ᱾ ᱟᱨ ᱟᱹᱫᱤᱵᱟᱹᱥᱤ ᱥᱚᱢᱟᱡᱽ ᱨᱮᱱᱟᱜ ᱯᱷᱤᱞᱢ ᱤᱱᱰᱟᱥᱴᱨᱤ ᱚᱠᱟ ᱞᱮᱠᱟᱨᱮ ᱞᱟᱦᱟᱱᱛᱤ ᱰᱟᱦᱟᱨ ᱥᱮᱱ ᱞᱟᱦᱟᱜᱼᱟ, ᱚᱱᱟ ᱵᱟᱵᱚᱛ ᱛᱮᱠᱚ ᱜᱟᱞᱚᱪ ᱜᱚᱴᱟ ᱠᱮᱫᱟ᱾ ᱟᱨ ᱱᱚᱣᱟ ᱴᱷᱟᱲᱚ ᱜᱚᱴᱟ ᱴᱷᱟᱶ ᱨᱮ ᱯᱨᱚᱰᱭᱩᱥᱟᱨ ᱵᱮᱜᱚᱨ ᱦᱚᱸ ᱟᱭᱢᱟ ᱟᱹᱫᱤᱵᱟᱹᱥᱤ ᱥᱚᱢᱟᱡᱽ ᱫᱚᱨᱚᱫᱤᱭᱟᱹ ᱠᱚᱦᱚᱸ ᱥᱮᱴᱮᱨ ᱠᱚ ᱛᱟᱦᱮᱸ ᱠᱟᱱᱟ ᱢᱮᱱᱛᱮ ᱵᱟᱰᱟᱭ ᱧᱟᱢ ᱟᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱠᱩᱢᱩᱴ ᱯᱟᱦᱴᱟ ᱥᱮᱫ ᱠᱷᱚᱱ ᱯᱩᱨᱩᱞᱤᱭᱟᱹ ᱡᱮᱞᱟ ᱨᱮᱱᱟᱜ ᱵᱟᱜᱽᱢᱩᱱᱰᱤ ᱛᱷᱚᱱᱚᱛ ᱟᱭᱳᱫᱤᱭᱟ ᱵᱩᱨᱩ ᱪᱮᱛᱟᱱ ᱨᱮ 2 ᱢᱟᱦᱟ ᱨᱮᱱᱟᱜ ᱦᱮᱞᱢᱮᱞ ᱠᱚ ᱥᱟᱯᱲᱟᱣ ᱟᱠᱟᱫᱟ᱾ ᱟᱨ ᱚᱱᱟ ᱜᱟᱯᱟᱞᱢᱟᱨᱟᱣ ᱴᱷᱟᱶ ᱨᱮ ᱟᱭᱢᱟ ᱦᱚᱱᱚᱛ ᱠᱚᱨᱮᱫ ᱠᱷᱚᱱ ᱢᱟᱹᱱ ᱟᱱ ᱯᱮᱲᱟ, ᱢᱩᱞᱩᱠ ᱯᱟᱨᱜᱟᱱᱟ ᱵᱟᱵᱟ, ᱯᱤᱲ ᱯᱟᱨᱜᱟᱱᱟ ᱵᱟᱵᱟ ᱠᱚ ᱥᱮᱴᱮᱨ ᱢᱮᱱᱟᱜ ᱟᱠᱟᱫ ᱠᱚᱣᱟ᱾ ᱟᱨ ᱚᱱᱟ ᱜᱟᱞᱢᱟᱨᱟᱣ ᱴᱷᱟᱶ ᱨᱮ ᱥᱟᱛᱟᱢ ᱞᱮᱠᱟᱛᱮ ᱠᱚ ᱫᱚᱦᱚ ᱟᱠᱟᱫᱟ ᱟᱭᱳᱫᱤᱭᱟᱹ ᱵᱩᱨᱩ ᱪᱮᱛᱟᱱ ᱨᱮᱱᱟᱜ ᱵᱚᱰᱤ ᱠᱩᱢᱩᱴ ᱟᱹᱨᱩ ᱯᱷᱮᱨᱟᱣ ᱥᱟᱶᱛᱮ ᱳᱭᱮᱥᱴ ᱵᱮᱝᱜᱚᱞ ᱯᱚᱱᱚᱛ ᱨᱮᱱᱟᱜ ᱢᱟᱨᱟᱝ ᱦᱮᱞᱢᱮᱞ ᱴᱷᱟᱲᱚ ᱜᱚᱴᱟ ᱟᱨ ᱱᱤᱛ ᱚᱠᱛᱮ ᱳᱭᱮᱥᱴ ᱵᱮᱝᱜᱚᱞ ᱯᱚᱱᱚᱛ ᱨᱮ ᱟᱹᱰᱤ ᱡᱟᱹᱥᱛᱤ ᱚ-ᱟᱹᱫᱤᱵᱟᱹᱥᱤ ᱦᱚᱲ ᱠᱚ ᱯᱷᱮᱠ ST certificate ᱠᱚ ᱵᱮᱱᱟᱣ ᱮᱫᱟ ᱟᱨ ᱚᱱᱟ ᱠᱚ ᱩᱥᱟᱹᱨᱟ ᱥᱟᱺᱦᱤᱡ ᱨᱩᱠᱟᱹᱣ ᱫᱟᱨᱟᱢ ᱦᱩᱭᱩᱜᱼᱟ᱾ ᱯᱟᱨᱜᱟᱱᱟ ᱠᱚᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱡᱮ ᱵᱟᱝᱢᱟ 219 ᱥᱟᱹᱦᱤᱛ ᱨᱮᱱᱟᱜ ᱦᱮᱞᱢᱮᱞ ᱫᱚ ᱯᱩᱨᱩᱞᱤᱭᱟᱹ ᱦᱚᱱᱚᱛ ᱥᱟᱞᱵᱚᱱᱤ ᱴᱚᱴᱷᱟ ᱨᱮᱠᱚ ᱥᱟᱯᱲᱟᱣ ᱞᱮᱫᱟ, ᱢᱮᱱᱠᱷᱟᱱ ᱠᱳᱵᱷᱤᱰ-19 ᱠᱷᱟᱹᱛᱤᱨ ᱦᱟᱹᱯᱤᱫ ᱮᱱᱟ ᱟᱨ ᱚᱱᱟᱛᱮ ᱱᱚᱣᱟ ᱠᱟᱹᱢᱤ ᱦᱚᱨᱟ ᱥᱮᱢᱞᱮᱫ ᱨᱮᱱ ᱟᱹᱜᱩᱣᱟᱹᱱ ᱠᱚ ᱥᱟᱯᱲᱟᱣ ᱟᱠᱟᱫᱟ᱾ ᱢᱟᱹᱡᱷᱤ ᱯᱟᱨᱜᱟᱱᱟ ᱴᱨᱟᱥᱴ ᱵᱮᱱᱟᱣ ᱨᱮᱱᱟᱜ ᱠᱟᱛᱷᱟ᱾ ᱴᱨᱟᱥᱴ ᱞᱟᱦᱟ ᱵᱮᱱᱟᱣ ᱞᱮᱱᱟ, ᱢᱮᱱᱠᱷᱟᱱ ᱚᱱᱟᱨᱮ ᱡᱚᱠᱷᱚᱱ ᱜᱮ ᱱᱟᱣᱟ ᱟᱹᱨᱩᱭᱮᱱᱟ, ᱮᱱᱠᱷᱟᱱ ᱚᱱᱟ ᱨᱮᱱ ᱢᱮᱢᱵᱟᱨ ᱠᱚᱠᱚ ᱦᱟᱱᱛᱮ ᱱᱟᱛᱮ᱾ ᱚᱱᱟᱛᱮ ᱟᱨᱦᱚᱸ ᱱᱟᱣᱟ ᱠᱟᱨᱛᱮ ᱴᱨᱟᱥᱴ ᱵᱮᱱᱟᱣ ᱞᱟᱹᱠᱛᱤᱜᱼᱟ ᱥᱮ ᱵᱟᱝ, ᱥᱮ ᱢᱟᱨᱮ ᱴᱨᱟᱥᱴ ᱛᱮᱜᱮ ᱠᱟᱹᱢᱤ ᱵᱚᱱ ᱪᱟᱞᱟᱣᱟ, ᱟᱨ ᱡᱩᱫᱤ ᱵᱮᱱᱟᱣ ᱞᱟᱹᱠᱛᱤᱜᱼᱟ, ᱚᱱᱟ ᱴᱨᱟᱥᱴ ᱨᱮᱱᱟᱜ ᱧᱩᱛᱩᱢ ᱫᱚ ᱪᱮᱫ ᱦᱩᱭᱩᱜᱼᱟ, ᱚᱱᱟᱨᱮ ᱛᱤᱱᱟᱹᱜ ᱴᱨᱟᱥᱴᱤ ᱢᱮᱢᱵᱟᱨ ᱠᱚ ᱦᱩᱭᱩᱜᱼᱟ, ᱚᱠᱚᱭ ᱫᱚ ᱪᱮᱭᱟᱨᱢᱮᱱ, ᱚᱠᱚᱭ ᱫᱚ ᱵᱷᱟᱭᱤᱥ ᱪᱮᱭᱟᱨᱢᱮᱱ, ᱱᱩᱠᱩ ᱯᱚᱫᱽ ᱫᱷᱟᱨᱤ ᱠᱚ ᱚᱠᱚᱭ ᱠᱚ ᱵᱚᱱ ᱛᱤᱸᱜᱩ ᱵᱮᱨᱮᱫ ᱠᱚᱣᱟ, ᱱᱚᱣᱟ ᱠᱟᱛᱷᱟ ᱠᱚ ᱜᱟᱞᱢᱟᱨᱟᱣ᱾ ᱟᱹᱫᱤᱵᱟᱹᱥᱤ ᱦᱳ ᱥᱚᱢᱟᱡᱽ ᱭᱩᱵᱟ ᱢᱚᱦᱟᱥᱚᱵᱷᱟ ᱯᱟᱦᱴᱟ ᱥᱮᱫ ᱠᱷᱚᱱ ᱯᱚᱥᱪᱤᱢ ᱥᱤᱝᱵᱷᱩᱢ ᱡᱮᱞᱟ ᱨᱮᱱᱟᱜ ᱪᱟᱹᱭᱵᱟᱥᱟ ᱢᱚᱦᱟᱥᱚᱵᱷᱟ ᱵᱤᱞᱰᱤᱝ ᱠᱚᱢᱯᱞᱮᱠᱥ ᱦᱚᱨᱤᱜᱷᱩᱴᱩ ᱨᱮ ᱢᱤᱫ ᱜᱟᱯᱟᱞᱢᱟᱨᱟᱣ ᱛᱟᱦᱮᱸ ᱠᱟᱱᱟ ᱟᱨ ᱚᱱᱟ ᱜᱟᱯᱟᱞᱢᱟᱨᱟᱣ ᱴᱷᱟᱶ ᱨᱮ ᱥᱚᱢᱟᱡᱽ ᱨᱮᱱ ᱟᱭᱢᱟ ᱢᱟᱪᱮᱛ, ᱢᱟᱪᱮᱛᱟᱹᱱᱤ ᱟᱨ ᱜᱟᱹᱠᱷᱩᱲᱟᱱ ᱦᱚᱲ ᱠᱚ ᱥᱮᱴᱮᱨ ᱠᱟᱛᱮᱫ ᱠᱚ ᱜᱟᱞᱚᱪ ᱠᱮᱫᱟ᱾ ᱟᱨ ᱮᱴᱟᱜ ᱜᱟᱛᱟᱠ ᱨᱮᱱ ᱦᱚᱲ ᱠᱚᱣᱟᱜ ᱥᱮᱪᱮᱫ ᱦᱚᱨᱟ ᱞᱮᱠᱟ ᱦᱳ ᱵᱷᱟᱥᱟ ᱨᱮᱱᱟᱜ ᱞᱤᱯᱤ ᱵᱟᱲᱟᱝ ᱪᱷᱤᱛᱤ ᱦᱚᱸ ᱥᱟᱱᱟᱢ ᱦᱳ ᱜᱟᱛᱟᱠ ᱦᱚᱲ ᱠᱚ ᱛᱟᱞᱟᱨᱮ ᱯᱟᱥᱱᱟᱣ ᱦᱩᱭᱩᱜᱼᱟ ᱟᱨ ᱦᱳ ᱥᱚᱢᱟᱡᱽ ᱨᱮᱱᱟᱜ ᱥᱚᱢᱟᱡᱽ ᱱᱤᱛᱤ ᱠᱚ ᱟᱨᱦᱚᱸ ᱠᱮᱴᱮᱡ ᱠᱟᱛᱮᱫ ᱟᱹᱛᱩ ᱴᱚᱞᱟ ᱠᱚᱨᱮ ᱥᱚᱪᱮᱛᱚᱱᱚᱛᱟ ᱥᱤᱵᱤᱨ ᱛᱚᱨᱟᱣ ᱦᱩᱭᱩᱜᱼᱟ᱾ ᱳᱰᱤᱥᱟ ᱯᱚᱱᱚᱛ ᱢᱚᱭᱩᱨᱵᱷᱚᱸᱡᱽ ᱨᱮᱱᱟᱜ ᱵᱟᱝᱨᱤᱯᱩᱥᱤ ᱵᱚᱱᱚᱛ ᱥᱟᱨᱩᱱᱟᱵᱤᱨ ᱥᱟᱨᱡᱚᱢ ᱜᱟᱡᱟᱲ ᱟᱹᱛᱩ ᱨᱮᱱᱟᱜ ᱠᱷᱟᱭᱨᱤ ᱨᱤᱥᱚᱨᱴ ᱦᱚᱞ ᱨᱮ All Odisha Santal Guardians Action Committee ᱯᱟᱦᱴᱟ ᱥᱮᱫ ᱠᱷᱚᱱ ᱢᱤᱫ ᱢᱟᱦᱟ ᱨᱮᱱᱟᱜ ᱜᱟᱞᱚᱪ ᱟᱠᱷᱲᱟ ᱠᱚ ᱫᱚᱦᱚ ᱞᱮᱫᱟ᱾ ᱟᱨ ᱚᱱᱟ ᱜᱟᱯᱟᱞᱢᱟᱨᱟᱣ ᱴᱷᱟᱶ ᱨᱮᱠᱚ ᱥᱮᱴᱮᱨ ᱛᱟᱦᱮᱸ ᱠᱟᱱᱟ ᱥᱩᱱᱟᱨᱟᱢ ᱢᱟᱹᱡᱷᱤ ᱥᱟᱶᱛᱮ ᱟᱭᱢᱟ ᱥᱟᱱᱛᱟᱲ ᱥᱚᱢᱟᱡᱽ ᱨᱮᱱ ᱫᱷᱚᱨᱚᱢ ᱫᱩᱞᱟᱹᱲᱤᱭᱟᱹ ᱠᱚ᱾ ᱟᱨ ᱚᱱᱟ ᱴᱷᱟᱶ ᱨᱮ ᱜᱟᱞᱚᱪ ᱨᱮᱱᱟᱜ ᱥᱟᱛᱟᱢ ᱞᱮᱠᱟᱛᱮ ᱠᱚ ᱫᱚᱦᱚ ᱟᱠᱟᱫ ᱛᱟᱦᱮᱸᱫ ᱥᱟᱱᱛᱟᱲᱤ ᱯᱟᱹᱨᱥᱤ 8 ᱥᱤᱰᱩᱞ ᱨᱮ ᱥᱮᱞᱮᱫ ᱠᱟᱛᱮ ᱨᱮᱦᱚᱸ ᱪᱮᱫᱟᱜ ᱱᱤᱛ ᱫᱷᱟᱹᱵᱤᱡ ᱥᱚᱨᱠᱟᱨ ᱯᱟᱦᱴᱟ ᱥᱮᱫ ᱠᱷᱚᱱ ᱥᱟᱱᱛᱟᱲᱤ ᱞᱮᱠᱟᱛᱮ ᱥᱮᱪᱮᱫ ᱦᱚᱨᱟ ᱵᱟᱝ ᱠᱚ ᱮᱛᱚᱦᱚᱵ ᱟᱠᱟᱫᱟ᱾ ᱫᱚᱥᱟᱨ ᱛᱟᱦᱮᱸ ᱠᱟᱱᱟ 2007 ᱠᱷᱚᱱ ᱮᱛᱚᱦᱚᱵ ᱠᱟᱛᱮ 2014 ᱦᱟᱹᱵᱤᱡ ᱥᱟᱱᱛᱟᱲᱤ ᱢᱟᱪᱮᱛ ᱢᱟᱪᱮᱛᱟᱹᱱᱤ ᱞᱮᱠᱟᱛᱮ ᱵᱤᱱᱤᱰ ᱮᱢ ᱞᱮᱫ ᱩᱱᱠᱩ ᱯᱟᱹᱴᱷᱩᱣᱟᱹ ᱱᱤᱛ ᱫᱷᱟᱹᱵᱤᱡ ᱥᱚᱨᱠᱟᱨ ᱪᱮᱫᱟᱜ ᱵᱟᱝ ᱮ ᱵᱚᱦᱟᱞ ᱟᱠᱟᱫ ᱠᱚᱣᱟ᱾ ᱛᱮᱥᱟᱨ ᱛᱟᱦᱮᱸ ᱠᱟᱱᱟ ᱵᱷᱟᱨᱚᱛ ᱫᱤᱥᱚᱢ ᱯᱷᱩᱨᱜᱟᱹᱞ ᱠᱟᱛᱮ 30 ᱥᱮᱨᱢᱟ ᱠᱷᱚᱱ ᱡᱟᱹᱥᱛᱤ ᱦᱩᱭ ᱮᱱᱟ, ᱮᱱᱛᱮ ᱨᱮᱦᱚᱸ ᱪᱮᱫᱟᱜ ᱥᱟᱱᱛᱟᱲᱤ ᱢᱟᱹᱡᱷᱤ ᱯᱟᱨᱜᱟᱱᱟ ᱥᱚᱥᱟᱥᱚᱱ ᱨᱮᱱᱟᱜ ᱟᱹᱱ ᱟᱹᱨᱤ ᱠᱚ ᱱᱤᱛ ᱦᱟᱹᱵᱤᱡ ᱥᱚᱨᱠᱟᱨ ᱯᱟᱦᱴᱟ ᱥᱮᱫ ᱠᱷᱚᱱ ᱢᱟᱱᱚᱛ ᱵᱟᱝ ᱮ ᱧᱟᱢ ᱟᱠᱟᱫᱟ᱾ ᱯᱩᱱᱟᱜ ᱛᱟᱦᱮᱸ ᱠᱟᱱᱟ, 221 ᱦᱚᱲ ᱞᱮᱠᱷᱟ ᱨᱮ ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ ᱠᱳᱰ ᱨᱮᱱᱟᱜ ᱢᱟᱱᱚᱛ ᱛᱟᱞᱢᱟ ᱥᱚᱨᱠᱟᱨ ᱮ ᱮᱢᱚᱜ ᱢᱟ᱾ ᱱᱤᱛᱚᱜᱟᱜ ᱡᱩᱜᱽ ᱨᱮ ᱜᱟᱨᱰᱤᱭᱟᱱ ᱵᱮᱜᱚᱨ ᱡᱟᱦᱟᱱᱟᱜ ᱵᱟᱭ ᱦᱩᱭᱩᱜᱼᱟ᱾ ᱚᱱᱟ ᱤᱫᱤ ᱠᱟᱛᱮ ᱱᱤᱛᱚᱜ ᱟᱵᱚᱣᱟᱜ ᱟᱹᱫᱤᱵᱟᱹᱥᱤ ᱠᱚ ᱪᱮᱛᱟᱱ ᱨᱮ ᱡᱮ ᱵᱮᱵᱚᱥᱛᱷᱟ ᱠᱚ ᱢᱮᱱᱟᱜ ᱟᱨ ᱵᱟᱝ ᱯᱟᱹᱴᱷᱩᱣᱟᱹ ᱠᱚ ᱢᱮᱱᱟᱜ ᱠᱚ, ᱩᱱᱠᱩ ᱤᱫᱤ ᱠᱟᱛᱮ ᱡᱮ ᱜᱟᱨᱰᱤᱭᱟᱱ ᱨᱮᱱᱟᱜ ᱠᱟᱹᱢᱤ ᱦᱚᱨᱟ ᱡᱟᱦᱟᱸ ᱢᱮᱱᱟᱜᱼᱟ, ᱟᱨ ᱚᱱᱟ ᱠᱚ ᱤᱫᱤ, ᱢᱟᱱᱮ ᱚᱱᱟ ᱜᱟᱨᱰᱤᱭᱟᱱ ᱠᱟᱹᱢᱤ ᱦᱚᱨᱟ ᱠᱚ ᱪᱮᱫ ᱞᱮᱠᱟᱛᱮ ᱱᱟᱯᱟᱭ ᱛᱮ ᱥᱚᱨᱠᱟᱨ ᱴᱷᱮᱱ ᱥᱮᱴᱮᱨᱚᱜᱼᱟ, ᱟᱨ ᱩᱱᱠᱩ ᱟᱵᱚᱣᱟᱜ ᱫᱟᱣ, ᱢᱟᱱᱮ ᱡᱟᱦᱟᱸ ᱠᱩᱠᱢᱩ ᱵᱚᱱ ᱫᱚᱦᱚ ᱠᱟᱜᱼᱟ, ᱚᱱᱟ ᱟᱵᱚ ᱪᱮᱫ ᱞᱮᱠᱟᱛᱮ ᱥᱚᱨᱠᱟᱨ ᱢᱟᱱᱟᱣ ᱵᱟᱛᱟᱣ ᱛᱟᱵᱚᱱᱟ, ᱚᱱᱟ ᱤᱫᱤ ᱠᱟᱛᱮ ᱜᱮ ᱱᱟᱜ ᱞᱤᱧ᱾ ᱛᱚ ᱟᱵᱚᱣᱟᱜ ᱡᱮᱢᱚᱱ ᱱᱤᱛᱚᱜ ᱥᱚᱢᱟᱡᱽ ᱵᱟᱹᱭ ᱵᱟᱹᱭᱛᱮ ᱢᱟᱹᱞᱪᱟᱹ ᱤᱫᱤᱜ ᱠᱟᱱᱟ, ᱱᱚᱣᱟ ᱜᱮ ᱪᱮᱫ ᱞᱮᱠᱟ ᱠᱮᱴᱮᱡ ᱛᱟᱦᱮᱱᱟ, ᱱᱚᱣᱟ ᱤᱫᱤ ᱠᱟᱛᱮ ᱜᱮ ᱱᱤᱛᱚᱜ ᱱᱚᱣᱟ ᱠᱟᱹᱢᱤ ᱦᱚᱨᱟ ᱠᱚ᱾ ᱟᱨ ᱳᱰᱤᱥᱟ ᱯᱚᱱᱚᱛ ᱥᱚᱨᱠᱟᱨᱟᱜ ᱥᱢᱟᱨᱴ ᱦᱮᱞᱛᱷ ᱠᱟᱨᱰ ᱛᱮ ᱨᱚᱛᱱᱟ ᱢᱩᱨᱢᱩ ᱛᱤᱠᱪᱷᱟᱹ ᱵᱟᱝ ᱮ ᱧᱟᱢ ᱠᱷᱟᱹᱛᱤᱨ ᱢᱩᱦᱤᱢ ᱨᱮ ᱢᱮᱱᱟᱭ ᱟᱠᱟᱫᱮᱭᱟ᱾ ᱟᱨ ᱱᱚᱣᱟ ᱜᱷᱚᱴᱚᱱ ᱳᱰᱤᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱩᱫᱚᱞᱟ ᱵᱚᱱᱚᱛ ᱩᱨᱢᱩᱞᱤ ᱟᱹᱛᱩ ᱨᱮᱱᱟᱜ ᱠᱟᱱᱟ᱾ ᱵᱟᱰᱟᱭ ᱡᱚᱝ ᱠᱟᱛᱷᱟ ᱠᱟᱱᱟ ᱡᱮ ᱳᱰᱤᱥᱟ ᱥᱚᱨᱠᱟᱨ ᱱᱚᱵᱤᱱ ᱯᱚᱴᱱᱟᱭᱮᱠ ᱯᱟᱦᱴᱟ ᱥᱮᱫ ᱠᱷᱚᱱ ᱚᱲᱟᱜ ᱯᱤᱪᱷᱩ ᱦᱮᱞᱛᱷ ᱠᱟᱨᱰ ᱮ ᱮᱢ ᱟᱠᱟᱫ ᱠᱚᱣᱟ᱾ ᱟᱨ ᱡᱟᱦᱟᱸ ᱨᱮ ᱚᱱᱟ ᱠᱟᱨᱰ ᱛᱟᱞᱟᱛᱮ ᱟᱭᱳ ᱦᱚᱲ ᱠᱚ 10 ᱞᱟᱠᱷ ᱴᱟᱠᱟ ᱥᱟᱶᱛᱮ ᱵᱟᱵᱟ ᱦᱚᱲ ᱠᱚᱫᱚ 5 ᱞᱟᱠᱷ ᱴᱟᱠᱟ ᱚᱱᱟ ᱥᱢᱟᱨᱴ ᱦᱮᱞᱛᱷ ᱠᱟᱨᱰ ᱛᱮᱠᱚ ᱛᱤᱠᱪᱷᱟᱹ ᱫᱟᱲᱮᱭᱟᱜᱼᱟ᱾ ᱢᱮᱱᱠᱷᱟᱱ ᱫᱩᱠ ᱨᱮᱱᱟᱜ ᱠᱟᱛᱷᱟ ᱠᱟᱱᱟ, ᱡᱟᱦᱟᱸ ᱫᱚ ᱵᱟᱦᱟᱫᱩᱨ ᱢᱩᱨᱢᱩ ᱦᱚᱯᱚᱱ ᱨᱚᱛᱱᱟ ᱢᱩᱨᱢᱩ 6 ᱥᱮᱨᱢᱟ ᱠᱷᱚᱱ ᱯᱟᱜᱽᱞᱟ ᱠᱷᱟᱹᱛᱤᱨ ᱠᱚᱴᱚᱠ, ᱵᱷᱩᱵᱚᱱᱮᱥᱥᱚᱨ, ᱡᱟᱡᱽᱯᱩᱨ ᱜᱚᱴᱟ ᱦᱟᱥᱯᱟᱛᱟᱞ ᱠᱚᱨᱮ ᱠᱚ ᱟᱥᱮᱱ ᱞᱮᱫᱮᱭᱟ ᱛᱤᱠᱪᱷᱟᱹ ᱞᱟᱹᱜᱤᱫ ᱛᱮ, ᱢᱮᱱᱠᱷᱟᱱ ᱦᱮᱞᱛᱷ ᱠᱟᱨᱰ ᱠᱟᱹᱢᱤ ᱨᱮᱜᱮ ᱵᱟᱝ ᱞᱟᱜᱟᱣ ᱞᱮᱱᱟ᱾ ᱟᱨ ᱚᱱᱟ ᱠᱷᱟᱹᱛᱤᱨ ᱩᱱᱤ ᱫᱚ ᱡᱟᱸᱜᱟ ᱨᱮ ᱥᱤᱠᱲᱤ ᱛᱮᱠᱚ ᱛᱚᱞ ᱟᱠᱟᱫᱮᱭᱟ᱾ ᱩᱱᱤ ᱯᱟᱜᱽᱞᱟ ᱟᱠᱟᱱᱟ, 7 ᱵᱚᱨᱥᱚ ᱦᱩᱭᱱᱟ ᱯᱟᱜᱽᱞᱟ ᱟᱠᱟᱱᱟ᱾ ᱫᱮᱠᱷᱞᱟ ᱠᱚ ᱢᱚᱱᱛᱨᱤ ᱠᱚ, MLA ᱠᱚ, ᱡᱷᱚᱛᱚ ᱟᱞᱮ ᱳᱰᱤᱥᱟ ᱨᱮᱱ ᱡᱟᱹᱛᱤ ᱢᱮᱱᱟᱜ ᱠᱚᱣᱟ, ᱥᱤᱵᱩ ᱥᱚᱨᱮᱱ ᱠᱚ, ᱥᱩᱫᱟᱹᱢ ᱢᱟᱱᱰᱤ ᱠᱚ, ᱟᱨ ᱟᱵᱚ ᱣᱟᱨᱰ ᱱᱚᱢᱵᱚᱨ ᱠᱚ, ᱥᱚᱨᱯᱚᱧᱪ ᱠᱚ, ᱴᱚᱞᱟ ᱯᱚᱧᱪᱟᱭᱮᱛ ᱡᱷᱚᱛᱚᱧ ᱞᱟᱹᱭ ᱟᱠᱚ ᱠᱟᱱᱟ, ᱮᱱᱛᱮ ᱨᱮᱦᱚᱸ ᱚᱠᱚᱭ ᱵᱟᱠᱚ ᱟᱸᱡᱚᱢᱮᱜᱼᱟ᱾ ᱵᱟᱠᱷᱟᱡ ᱤᱧᱤᱡ ᱢᱟᱢᱚ ᱫᱚ ᱪᱮᱫ ᱞᱮᱠᱟᱛᱤᱧ ᱯᱷᱟᱨᱪᱟᱭᱟ? ᱡᱩᱫᱤ ᱯᱷᱟᱨᱪᱟ ᱞᱟᱹᱜᱤᱫ ᱡᱩᱫᱤ ᱟᱯᱮ ᱛᱷᱨᱩ ᱛᱮ ᱠᱤᱪᱷᱩ ᱥᱟᱦᱟᱡᱽᱡᱚ ᱦᱩᱭᱩᱜᱼᱟ, ᱛᱟᱦᱚᱞᱮ ᱚᱱᱟᱛᱮ ᱡᱷᱚᱛᱚ ᱞᱤᱧ ᱡᱚᱦᱟᱨ ᱟᱯᱮ ᱠᱟᱱᱟ, ᱱᱮᱣᱛᱟ ᱟᱯᱮ ᱠᱟᱹᱱᱟᱹᱧ᱾ ᱦᱮᱞᱟ, ᱤᱧ ᱢᱟᱢᱚ ᱚᱠᱟ ᱞᱮᱠᱟᱛᱮ ᱞᱚᱜᱚᱱ ᱯᱷᱟᱨᱪᱟᱭᱟ, ᱚᱱᱟᱜᱮ ᱟᱯᱮ ᱴᱷᱮᱱ ᱟᱹᱣᱛᱤᱜ ᱠᱟᱱᱟ ᱤᱧ ᱫᱚ᱾ ᱱᱚᱵᱤᱱ ᱥᱚᱨᱠᱟᱨᱤᱧ ᱮᱞᱟᱭ ᱠᱟᱱᱟ, ᱪᱮᱫ ᱞᱮᱠᱟᱛᱮ ᱤᱧᱤᱡ ᱢᱟᱢᱚ ᱵᱮᱥᱛᱮ ᱯᱷᱟᱨᱪᱟᱜᱼᱟᱭ, ᱪᱮᱫ ᱞᱮᱠᱟᱛᱮ ᱥᱟᱦᱟᱡᱽᱡᱚ ᱧᱟᱢ ᱛᱮ ᱞᱚᱜᱚᱱᱮ ᱯᱷᱟᱨᱪᱟᱜᱼᱟ, ᱚᱱᱟᱛᱮ ᱱᱚᱵᱤᱱ ᱥᱚᱨᱠᱟᱨᱤᱧ ᱡᱚᱦᱟᱨᱟᱭ ᱠᱟᱱᱟ, ᱩᱱᱤᱧ ᱛᱟᱦᱮᱸ ᱠᱟᱱᱟ, ᱞᱚᱜᱚᱱ ᱜᱮ ᱤᱧ ᱢᱟ ᱯᱷᱟᱨᱪᱟᱜ ᱢᱟ ᱟᱨ ᱞᱚᱜᱚᱱ ᱜᱮ ᱥᱟᱦᱟᱡᱽᱡᱚ ᱠᱟᱹᱴᱤᱡ ᱮᱢ ᱧᱚᱜ ᱤᱧ ᱢᱟ᱾ 15 ᱵᱚᱨᱥᱚ ᱦᱩᱭᱮᱱᱟ᱾ ᱢᱟᱲᱟᱝ ᱞᱤᱧ ᱤᱫᱤ ᱞᱮᱫᱮᱭᱟ ᱵᱟᱨᱤᱯᱚᱫᱟ, ᱵᱟᱨᱤᱯᱚᱫᱟ ᱠᱷᱚᱱ ᱫᱚ ᱵᱟᱞᱮᱥᱚᱨ, ᱵᱟᱞᱮᱥᱚᱨ ᱠᱷᱚᱱ ᱫᱚ ᱡᱚᱜᱚᱛᱯᱩᱨ, ᱡᱚᱜᱚᱛᱯᱩᱨ ᱠᱷᱚᱱ ᱫᱚ ᱠᱚᱴᱚᱠ᱾ ᱟᱫᱚ ᱤᱱᱟᱹᱝ ᱛᱮᱜᱮᱞᱤᱧ ᱵᱷᱟᱜᱟᱣᱮᱱᱟ, ᱴᱟᱠᱟ ᱪᱟᱵᱟᱭᱮᱱᱟ, 2 ᱞᱚᱠᱷᱚ ᱜᱟᱱ ᱞᱤᱧ ᱪᱟᱵᱟ ᱠᱮᱜᱼᱟ᱾ ᱵᱟᱝᱠᱷᱟᱱ ᱫᱚ ᱦᱚᱯᱚᱱ ᱦᱟᱨᱟ ᱠᱟᱛᱮ ᱫᱚ ᱱᱚᱝᱠᱟᱱ ᱚᱲᱟᱜ ᱫᱩᱣᱟᱹᱨ ᱠᱚᱫᱚ ᱵᱟᱝ ᱛᱟᱦᱮᱸ ᱠᱚᱜᱼᱟ᱾ ᱟᱫᱚ ᱟᱹᱰᱤᱜᱟᱱ ᱠᱚᱥᱴᱚ ᱧᱟᱢ ᱠᱮᱜᱼᱟ᱾ ᱯᱤᱝᱜᱩᱞᱩᱰᱷᱤᱭᱟᱹ ᱪᱟᱞᱟᱣ ᱞᱮᱱᱟ ᱢᱤᱫᱴᱟᱝ ᱚᱯᱷᱤᱥᱟᱨ ᱞᱮᱠᱟ, ᱜᱟᱹᱰᱤ ᱡᱚᱴᱮᱫ ᱞᱮᱜᱼᱟᱭ, ᱜᱟᱹᱰᱤ ᱡᱚᱴᱮᱫ ᱠᱮᱫ ᱠᱷᱟᱱ 10-12 ᱡᱚᱱ ᱠᱚᱲᱟ ᱛᱮᱠᱚ ᱫᱟᱞ ᱠᱮᱫᱮᱭᱟ᱾ ᱛᱮ ᱯᱷᱟᱺᱰᱤ ᱨᱮᱠᱚ ᱥᱟᱢᱵᱟᱣ ᱠᱮᱫᱮᱭᱟ, ᱛᱩᱲᱤᱭᱟᱹ ᱯᱷᱟᱺᱰᱤ ᱨᱮ᱾ ᱚᱸᱰᱮ ᱠᱚ ᱯᱷᱳᱱᱟᱫ ᱞᱮᱭᱟ, ᱱᱩᱭ ᱢᱟ ᱫᱟᱞ ᱛᱮ ᱤᱱᱟᱹ ᱛᱮᱢᱟ ᱠᱚ ᱤᱞᱟᱹ ᱟᱞᱮ ᱪᱟᱵᱟ ᱠᱮᱫᱮᱭᱟ᱾ ᱟᱞᱚᱯᱮ ᱫᱟᱞᱮᱭᱟ, ᱯᱷᱳᱱᱟᱫ ᱞᱮᱭᱟ ᱠᱚ, ᱟᱞᱚᱯᱮ ᱫᱟᱞᱮᱭᱟ᱾ ᱟᱞᱮ ᱞᱮ ᱢᱮᱱ ᱠᱮᱫᱼᱟ, ᱟᱞᱚᱯᱮ ᱫᱟᱞᱮᱭᱟ, ᱱᱩᱭ ᱵᱚᱦᱚᱜ ᱠᱷᱟᱨᱟᱯ ᱜᱮᱛᱟᱭᱟ᱾ ᱤᱱᱟᱹ ᱠᱷᱟᱱ ᱫᱚ ᱯᱩᱞᱤᱥᱟᱜ ᱰᱨᱮᱥ ᱛᱮᱠᱚ ᱦᱚᱨᱚᱜ ᱟᱠᱟᱫᱮᱭᱟ᱾ ᱟᱡᱟᱜ ᱫᱟᱢᱪᱤᱭᱟᱹ ᱰᱨᱮᱥ ᱫᱚ ᱡᱷᱟᱲᱠᱷᱚᱸᱰ ᱯᱚᱱᱚᱛ ᱨᱮᱱᱟᱜ ᱫᱩᱢᱠᱟᱹ ᱦᱚᱱᱚᱛ ᱥᱩᱜᱟᱯᱛᱷᱟᱱ ᱟᱛᱳ ᱥᱩᱨ ᱨᱮ ᱢᱤᱫ ᱦᱩᱰᱤᱧ ᱥᱟᱺᱦᱤᱡ ᱢᱳᱲ ᱨᱮᱱᱟᱜ ᱪᱚᱠ ᱢᱮᱱᱟᱜ ᱟᱠᱟᱫᱟ, ᱟᱨ ᱡᱟᱦᱟᱸ ᱢᱳᱲ ᱠᱷᱚᱱ ᱛᱩᱨᱩᱭ ᱜᱚᱴᱟᱝ ᱫᱚᱠᱟᱱ ᱥᱟᱶᱛᱮ ᱜᱮᱨᱮᱡᱽ ᱦᱚᱸ ᱢᱮᱱᱟᱜᱼᱟ᱾ ᱢᱮᱱᱠᱷᱟᱱ ᱵᱟᱰᱟᱭ ᱡᱚᱝ ᱠᱟᱛᱷᱟ ᱠᱟᱱᱟ, ᱚᱱᱟ ᱴᱚᱴᱷᱟ ᱨᱮᱱ ᱥᱟᱱᱛᱟᱲ ᱠᱚ ᱛᱟᱞᱟᱨᱮ ᱠᱩᱠᱞᱤ ᱫᱚᱦᱚ ᱞᱮᱠᱷᱟᱱ ᱩᱱᱠᱩ ᱠᱚ ᱞᱟᱹᱭᱟ ᱡᱮ ᱟᱠᱚᱣᱟᱜ ᱦᱟᱥᱟ ᱡᱚᱢᱤ ᱨᱮ ᱟᱠᱚ ᱜᱮ ᱵᱮᱯᱟᱨ ᱠᱟᱛᱮ ᱡᱤᱭᱚᱱ ᱠᱚ ᱠᱷᱟᱸᱰᱟᱣᱟ᱾ ᱚᱱᱟ ᱴᱚᱴᱷᱟ ᱨᱮ ᱚ-ᱟᱹᱫᱤᱵᱟᱹᱥᱤ ᱦᱚᱲ ᱠᱚᱫᱚ ᱵᱮᱯᱟᱨ ᱠᱷᱚᱱ ᱮᱛᱚᱦᱚᱵ ᱠᱟᱛᱮ ᱚᱲᱟᱜ ᱠᱚᱦᱚᱸ ᱵᱟᱝ ᱠᱚ ᱵᱮᱱᱟᱣ ᱦᱚᱪᱚ ᱟᱠᱚ ᱠᱟᱱᱟ᱾ ᱱᱚᱝᱠᱟᱱ ᱠᱟᱛᱷᱟ ᱵᱟᱰᱟᱭ ᱧᱟᱢ ᱟᱠᱟᱱᱟ᱾ ᱱᱚᱣᱟ ᱨᱮᱫᱚ ᱢᱤᱫᱴᱟᱝ ᱥᱟᱱᱛᱟᱲᱟᱜ ᱟᱹᱫᱤᱵᱟᱹᱥᱤᱭᱟᱜ ᱡᱩᱜᱩᱫ ᱧᱮᱞ ᱧᱟᱢ ᱟᱠᱟᱱᱟ᱾ ᱥᱟᱱᱛᱟᱲ ᱥᱚᱢᱟᱡᱽ ᱨᱮᱱᱟᱜ ᱟᱹᱱ ᱟᱹᱨᱤ ᱛᱟᱞᱟᱛᱮ ᱥᱟᱱᱛᱟᱲ ᱜᱟᱛᱟᱠ ᱨᱮᱱ ᱦᱚᱲ ᱠᱚ ᱡᱟᱱᱛᱷᱟᱲ ᱵᱚᱸᱜᱟ ᱵᱩᱨᱩ ᱠᱚ ᱛᱚᱨᱟᱣ ᱠᱮᱫᱟ᱾ ᱟᱨ ᱱᱚᱣᱟ ᱠᱟᱹᱢᱤ ᱦᱚᱨᱟ ᱫᱚ ᱡᱷᱟᱲᱠᱷᱚᱸᱰ ᱯᱚᱱᱚᱛ ᱨᱮᱱᱟᱜ ᱫᱩᱢᱠᱟᱹ ᱦᱚᱱᱚᱛ ᱵᱷᱩᱨᱠᱩᱱᱰᱟ ᱴᱚᱴᱷᱟ ᱨᱮᱱᱟᱜ ᱫᱩᱱᱤᱭᱟᱹᱫᱤ ᱟᱛᱩ ᱨᱮ ᱟᱨ ᱫᱤᱥᱚᱢ ᱢᱟᱨᱟᱝ ᱵᱩᱨᱩ ᱡᱩᱜᱽ ᱡᱟᱦᱮᱨ ᱟᱠᱷᱲᱟ ᱯᱟᱦᱴᱟ ᱥᱮᱫ ᱠᱷᱚᱱ ᱥᱮᱨᱢᱟᱠᱤᱭᱟᱹ ᱡᱟᱱᱛᱷᱟᱲ ᱢᱟᱜ ᱢᱚᱬᱮ ᱵᱚᱸᱜᱟ ᱵᱩᱨᱩ ᱠᱚ ᱛᱚᱨᱟᱣ ᱠᱮᱫᱟ᱾ ᱟᱨ ᱚᱱᱟ ᱥᱟᱶ ᱥᱟᱶᱛᱮ ᱚᱱᱟ ᱴᱷᱟᱹᱣᱠᱟᱹ ᱨᱮᱠᱚ ᱴᱷᱟᱹᱣᱠᱟᱹ ᱜᱚᱴᱟ ᱠᱮᱫᱟ ᱡᱮ ᱛᱮᱦᱮᱧ ᱥᱤᱸᱜᱟᱹᱲ ᱵᱮᱲᱟ ᱠᱷᱚᱱ 2 ᱢᱟᱦᱟ ᱨᱮᱱᱟᱜ ᱠᱟᱨᱟᱢ ᱵᱚᱸᱜᱟ ᱢᱟᱱᱟᱣ ᱵᱟᱛᱟᱣ ᱠᱟᱹᱢᱤ ᱦᱚᱨᱟ ᱠᱚ ᱮᱛᱚᱦᱚᱵᱟ᱾ ᱢᱟᱹᱡᱷᱤ ᱦᱚᱯᱚᱱ ᱠᱚᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱵᱟᱝᱢᱟ ᱥᱟᱱᱛᱟᱲ ᱟᱹᱛᱩ ᱴᱚᱞᱟ ᱨᱮᱱ ᱥᱟᱱᱛᱟᱲ ᱜᱟᱛᱟᱠ ᱢᱟᱹᱱᱢᱤ ᱠᱚ ᱱᱟᱯᱟᱭ ᱱᱤᱨᱟᱹᱭ ᱛᱟᱦᱮᱱ ᱞᱟᱹᱜᱤᱫ ᱱᱚᱣᱟ ᱵᱚᱸᱜᱟ ᱵᱩᱨᱩ ᱫᱚᱠᱚ ᱛᱚᱨᱟᱣ ᱜᱮᱭᱟ᱾ ᱟᱨ ᱡᱟᱱᱛᱷᱟᱲ ᱵᱚᱸᱜᱟ ᱵᱩᱨᱩ ᱴᱷᱟᱶ ᱨᱮᱠᱚ ᱥᱮᱴᱮᱨ ᱛᱟᱦᱮᱸ ᱠᱟᱱᱟ ᱥᱩᱨᱮᱥ ᱴᱩᱰᱩ, ᱵᱟᱵᱩᱞᱟᱞ ᱢᱩᱨᱢᱩ ᱞᱮᱠᱟᱱ ᱟᱭᱢᱟ ᱜᱟᱹᱠᱷᱩᱲᱟᱱ ᱦᱚᱲ ᱠᱚ᱾ ᱛᱮᱦᱮᱧ ᱫᱚᱞᱮ ᱡᱟᱱᱛᱷᱟᱲ ᱯᱩᱡᱟᱹᱭᱮᱱᱟ᱾ ᱛᱮᱦᱮᱧ ᱫᱚᱞᱮ ᱡᱟᱱᱛᱷᱟᱲ ᱯᱩᱡᱟᱹᱭᱮᱱᱟ᱾ ᱡᱟᱱᱛᱷᱟᱲ ᱯᱩᱡᱟᱹ ᱮᱱᱮᱡ ᱜᱮ ᱱᱟᱣᱟ ᱟᱱᱟᱡᱽ ᱞᱮ ᱟᱫᱮᱨᱟ ᱚᱲᱟᱜ ᱛᱮ᱾ ᱟᱨ ᱚᱱᱟ ᱥᱟᱶᱛᱮ ᱞᱮ ᱢᱟᱜ ᱢᱚᱬᱮ ᱯᱩᱡᱟᱹᱭᱮᱱᱟ᱾ ᱢᱟᱜ ᱢᱚᱬᱮ ᱯᱩᱡᱟᱹ ᱫᱚ 5 ᱵᱚᱪᱷᱚᱨ ᱵᱟᱫᱽ ᱨᱮᱞᱮ ᱢᱟᱜ ᱢᱚᱬᱮ ᱯᱩᱡᱟᱹᱜ ᱠᱟᱱᱟ᱾ ᱟᱨ 5 ᱵᱚᱪᱷᱚᱨ ᱵᱟᱫᱽ ᱨᱮᱞᱮ ᱢᱟᱜ ᱢᱚᱬᱮ ᱯᱩᱡᱟᱹᱜᱼᱟ᱾ ᱟᱨ ᱟᱹᱭᱩᱵ ᱥᱮᱫ ᱫᱚᱞᱮ ᱠᱟᱨᱟᱢ ᱯᱩᱡᱟᱹᱭᱟ᱾ ᱫᱟᱨᱟᱭ ᱠᱟᱱ 15 ᱱᱚᱵᱷᱮᱢᱵᱚᱨ ᱦᱤᱞᱳᱜ ᱵᱤᱨ ᱵᱟᱱᱴᱟ ᱵᱤᱨᱥᱟ ᱢᱩᱱᱰᱟᱣᱟᱜ ᱡᱟᱱᱟᱢ ᱢᱟᱦᱟ ᱢᱟᱱᱟᱣ ᱵᱟᱛᱟᱣ ᱠᱟᱹᱢᱤ ᱦᱚᱨᱟ ᱠᱚ ᱥᱟᱹᱛ ᱥᱟᱯᱲᱟᱣ ᱠᱮᱫᱟ ᱥᱟᱱᱟᱢ ᱟᱹᱛᱩ ᱴᱚᱴᱷᱟ ᱨᱮᱜᱮ᱾ ᱟᱨ ᱚᱱᱠᱟᱜᱮ ᱢᱤᱫ ᱪᱤᱛᱟᱹᱨ ᱧᱮᱞ ᱧᱟᱢ ᱮᱱᱟ ᱡᱮ ᱟᱥᱟᱢ ᱯᱚᱱᱚᱛ ᱪᱤᱨᱟᱝ ᱡᱮᱞᱟ ᱨᱟᱵᱚᱱ ᱜᱷᱩᱴᱩ ᱯᱷᱩᱴᱵᱚᱞ ᱠᱷᱮᱞᱳᱰ ᱰᱟᱹᱦᱤ ᱨᱮ ᱪᱤᱯ ᱤᱱᱪᱟᱨᱡᱽ ᱵᱤᱨᱥᱟ ᱠᱚᱢᱟᱱᱰᱳ ᱯᱷᱳᱨᱥ ᱨᱮᱱ ᱵᱟᱫᱚᱞ ᱴᱩᱰᱩᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱡᱮ ᱡᱟᱣ ᱥᱮᱨᱢᱟ ᱞᱮᱠᱟ ᱱᱮᱥ ᱦᱚᱸ ᱥᱟᱹᱦᱤ ᱡᱩᱦᱤ ᱟᱠᱟᱱᱟ ᱵᱤᱨᱥᱟ ᱢᱩᱱᱰᱟᱣᱟᱜ ᱡᱟᱱᱟᱢ ᱢᱟᱦᱟ ᱢᱟᱱᱟᱣ ᱵᱟᱛᱟᱣ ᱟᱠᱷᱲᱟ᱾ ᱫᱟᱨᱟᱭ ᱠᱟᱱ 15 ᱱᱚᱵᱷᱮᱢᱵᱚᱨ ᱫᱚ ᱟᱞᱮ ᱵᱤᱨᱥᱟ ᱠᱚᱢᱟᱱᱰᱳ ᱯᱷᱳᱨᱥ ᱱᱚᱣᱟ ᱯᱷᱮᱠᱥᱚᱱ ᱜᱨᱩᱯ ᱦᱚᱛᱮᱛᱮ ᱱᱚᱰᱮ ᱟᱵᱚᱨᱮᱱ ᱵᱤᱨ ᱵᱤᱨᱥᱟ ᱢᱩᱱᱰᱟᱣᱟᱜ ᱡᱟᱱᱟᱢ ᱢᱟᱦᱟ ᱞᱮ ᱯᱟᱞᱚᱱ ᱞᱟᱹᱜᱤᱫ᱾ ᱟᱨ ᱚᱱᱟ ᱯᱟᱞᱚᱱ ᱨᱮ ᱡᱮᱦᱮᱛᱩ ᱟᱞᱮ ᱵᱤᱨᱥᱟ ᱠᱚᱢᱟᱱᱰᱳ ᱫᱚ ᱩᱱᱤ ᱟᱵᱚᱨᱮᱱ ᱯᱷᱨᱤᱰᱚᱢ ᱯᱷᱟᱭᱴᱟᱨ ᱵᱤᱨᱥᱟ ᱢᱩᱱᱰᱟᱣᱟᱜ ᱧᱩᱛᱩᱢ ᱛᱮ ᱵᱮᱱᱟᱣ ᱠᱟᱱᱟ, ᱛᱚ ᱚᱱᱟᱛᱮ ᱩᱱᱤᱭᱟᱜ ᱚᱠᱟᱴᱟᱜ ᱫᱚ ᱡᱟᱱᱟᱢ ᱢᱟᱦᱟ, ᱚᱱᱟ ᱫᱚ ᱟᱹᱰᱤ ᱞᱟᱹᱠᱛᱤᱭᱟᱱᱟᱜ ᱠᱟᱱᱟ᱾ ᱡᱮᱦᱮᱛᱩ ᱥᱟᱨᱟ ᱵᱷᱟᱨᱚᱛ ᱵᱚᱨᱥᱚ ᱨᱮ ᱱᱩᱭᱟᱜ ᱡᱟᱱᱟᱢ ᱢᱟᱦᱟ ᱠᱚ ᱯᱟᱞᱚᱱᱮᱫ ᱠᱟᱱᱟ, ᱛᱚ ᱚᱱᱟ ᱞᱮᱠᱟᱛᱮ ᱟᱞᱮ ᱥᱮ ᱟᱵᱚ ᱠᱚᱦᱚᱸ ᱱᱚᱣᱟ ᱪᱤᱨᱟᱝ ᱡᱮᱞᱟ ᱨᱮᱭᱟᱜ ᱨᱟᱵᱚᱱ ᱜᱷᱟᱴ ᱵᱚᱞ ᱴᱟᱺᱰᱤ ᱨᱮ ᱱᱚᱣᱟ ᱵᱤᱨᱥᱟ ᱢᱩᱱᱰᱟ ᱡᱟᱱᱟᱢ ᱢᱟᱦᱟ